ᱮᱭ ᱛᱟᱵᱚᱱ ᱧᱮᱞᱮ ᱯᱮ, ᱢᱟᱨᱟᱜ ᱩᱰᱟᱹᱜ ᱠᱟᱱᱟᱭ ᱡᱮ᱾ ᱛᱚ ᱦᱟᱭ ᱦᱮᱞᱳ ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱥᱟᱠᱨᱟᱛ ᱯᱚᱨᱮ ᱡᱟᱦᱟᱸ ᱯᱨᱳᱜᱨᱟᱢ ᱛᱟᱵᱚᱱ ᱟᱵᱚᱣᱟᱜ, 15 ᱛᱟᱹᱨᱤᱠᱷ ᱠᱷᱚᱱᱟᱜ ᱡᱟᱦᱟᱸ 22 ᱛᱟᱹᱨᱤᱠᱷ ᱫᱷᱟᱹᱵᱤᱡ ᱛᱟᱦᱮᱸ ᱠᱟᱱᱟ, ᱛᱚ ᱚᱱᱟ ᱯᱨᱳᱜᱨᱟᱢ ᱨᱮᱱᱟᱜ ᱵᱞᱚᱜ ᱠᱚᱢᱟ ᱡᱷᱚᱛᱚᱢ ᱵᱟᱹᱧ ᱟᱹᱜᱩ ᱫᱟᱲᱮᱭᱟᱜ ᱛᱟᱦᱮᱸᱫ᱾ ᱟᱫᱚ ᱛᱮᱦᱮᱧᱟᱜ ᱵᱞᱚᱜ ᱨᱮᱫᱚ ᱵᱚᱱ ᱧᱮᱞᱟ ᱱᱟᱦᱟᱜ ᱚᱱᱟ ᱠᱷᱩᱱᱴᱟᱯᱟᱲ ᱯᱨᱳᱜᱨᱟᱢ ᱠᱷᱚᱱᱟᱜ ᱵᱮᱝᱜᱚᱞ ᱫᱤᱥᱚᱢ ᱚᱱᱟ ᱫᱷᱩᱢᱥᱟᱹᱭ, ᱵᱚᱰᱟᱢᱟᱨᱟ ᱫᱷᱟᱹᱵᱤᱡᱟᱜ ᱵᱞᱚᱜᱤᱝ ᱵᱚᱱ ᱧᱮᱞᱟ, ᱦᱮᱸ ᱪᱮ? ᱛᱚᱵᱮ ᱫᱮᱞᱟ ᱵᱟᱝ ᱰᱮᱨᱤ ᱠᱟᱛᱮ ᱚᱱᱟ ᱵᱷᱤᱰᱤᱭᱳ ᱵᱚᱱ ᱮᱛᱚᱦᱚᱵ ᱩᱛᱟᱹᱨ ᱠᱟᱜ ᱜᱮ᱾ ᱱᱚᱰᱮ ᱱᱟᱜ ᱵᱚᱥ ᱵᱟᱝ ᱟᱬᱜᱚ ᱞᱮᱱᱟ ᱱᱚᱰᱮ ᱫᱚ᱾ ᱥᱟᱬ ᱜᱮᱭᱟ ᱥᱮ? ᱦᱟᱱᱟ ᱢᱟᱲᱟᱝ ᱤᱫᱤ ᱛᱮ ᱟᱹᱪᱩᱨ ᱟᱹᱜᱩᱭ ᱯᱮ᱾ ᱱᱚᱰᱮ ᱟᱹᱪᱩᱨ ᱠᱮᱫ ᱠᱷᱟᱱ ᱦᱟᱱᱮ ᱦᱟᱸᱰᱮ ᱪᱟᱠᱟ ᱦᱮᱡ ᱞᱮᱱᱟ᱾ ᱱᱚᱛᱮ ᱦᱚᱸ ᱧᱩᱨ ᱠᱚᱜᱼᱟ ᱱᱚᱛᱮ᱾ ᱥᱮᱱ ᱪᱟᱞᱟᱣ ᱠᱟᱛᱮ ᱦᱟᱱᱛᱮ ᱠᱷᱚᱱ ᱟᱹᱪᱩᱨ ᱟᱹᱜᱩᱭᱟᱠᱚ᱾ ᱛᱟᱵᱚᱱᱟ ᱦᱟᱱᱛᱮ ᱵᱚᱥ ᱤᱫᱤ ᱠᱟᱛᱮ ᱱᱟᱦᱟᱜ ᱟᱨᱦᱚᱸᱭ ᱟᱹᱪᱩᱨ ᱟᱹᱜᱩ ᱠᱮᱜᱼᱟ ᱱᱟᱦᱟᱜ᱾ ᱚᱱᱟ ᱫᱚ ᱱᱟᱦᱟᱜ ᱱᱚᱝᱠᱟ ᱛᱮᱞᱮ ᱥᱟᱢᱵᱟᱣᱮᱫ ᱛᱟᱦᱮᱸᱫ ᱱᱚᱛᱮ ᱠᱷᱚᱱᱟᱜ, ᱟᱫᱚ ᱱᱚᱰᱮ ᱱᱟᱦᱟᱜ ᱵᱟᱝ ᱟᱹᱪᱩᱨ ᱧᱟᱢ ᱞᱮᱱᱟ, ᱟᱫᱚ ᱱᱟᱦᱟᱜ ᱦᱟᱱᱛᱮ ᱠᱷᱚᱱᱟᱜ ᱟᱹᱪᱩᱨ ᱟᱹᱜᱩᱭᱮᱫᱼᱟ᱾ ᱵᱟᱝᱟ, ᱱᱚᱰᱮ ᱫᱚ ᱟᱫᱚ ᱵᱟᱭ ᱥᱟᱢᱵᱟᱣᱟ, ᱦᱟᱱᱛᱮ ᱤᱫᱤᱭᱟᱭ, ᱦᱟᱱᱛᱮ ᱛᱮ ᱱᱟᱦᱟᱜ ᱥᱟᱢᱵᱟᱣ ᱟᱹᱜᱩᱭᱟ ᱱᱟᱦᱟᱜ᱾ ᱟᱫᱚ ᱛᱟᱵᱚ ᱱᱚᱛᱮ ᱱᱟᱦᱟᱜ ᱢᱮᱲᱟ ᱥᱮᱱ ᱤᱧ ᱦᱮᱡ ᱟᱠᱟᱱᱟ, ᱟᱨ ᱛᱟᱵᱚᱱ ᱦᱟᱱᱠᱟ ᱛᱮ ᱦᱟᱱᱮ ᱛᱟᱨᱟᱱ ᱵᱚᱥ ᱫᱚ ᱱᱟᱦᱟᱜ ᱟᱹᱪᱩᱨ ᱦᱮᱡ ᱮᱱ ᱛᱟᱵᱚ ᱦᱟᱱᱮ ᱰᱟᱹᱭ ᱰᱟᱹᱭ ᱛᱮ᱾ ᱱᱚᱜᱼᱚ ᱱᱚᱝᱠᱟ ᱱᱟᱦᱟᱜ ᱱᱚᱛᱮᱱᱟᱜ ᱴᱮᱱᱴ ᱛᱟᱵᱚᱱ ᱫᱚ, ᱦᱮᱸ, ᱩᱲᱤᱥᱥᱟ ᱴᱮᱱᱴ ᱫᱚ ᱡᱚᱛᱚ ᱜᱮᱵᱚᱱ ᱵᱟᱲᱟᱭᱟ, ᱯᱩᱨᱟᱹ ᱪᱤᱭᱟᱹᱨ ᱜᱮ ᱛᱟᱦᱮᱱᱟ᱾ ᱟᱨ ᱛᱟᱵᱚᱱ ᱱᱚᱛᱮ ᱨᱮᱱᱟᱜ ᱜᱨᱤᱱ ᱨᱩᱢ ᱫᱚ ᱟᱹᱣᱨᱤ ᱠᱚ ᱵᱮᱱᱟᱣ ᱦᱩᱭᱩᱜᱼᱟ᱾ ᱛᱤᱱ ᱨᱮᱱᱟᱜ ᱠᱚ ᱵᱮᱱᱟᱣᱮᱫᱼᱟ, ᱦᱮᱸ ᱥᱮ? ᱟᱞᱮ ᱡᱚᱛᱚᱣᱟᱜ ᱜᱟᱹᱰᱤ ᱥᱮᱴᱮᱨᱮᱱ ᱛᱟᱞᱮᱭᱟ, ᱟᱨ ᱜᱨᱤᱱ ᱨᱩᱢ ᱫᱚ ᱟᱹᱣᱨᱤ ᱵᱮᱱᱟᱜᱼᱟ᱾ ᱡᱤᱭᱚᱱ ᱦᱟᱡᱚᱛ ᱨᱮᱠᱚ ᱥᱟᱢᱵᱟᱣ ᱜᱮᱭᱟ᱾ ᱚᱱᱟ ᱰᱟᱠᱛᱟᱨ ᱵᱟᱹᱵᱩ, ᱟᱹᱵᱤᱱ ᱴᱷᱮᱱ ᱢᱩᱪᱟᱹᱫ ᱫᱷᱟᱣ ᱠᱷᱟᱹᱞᱤ ᱢᱤᱫᱴᱟᱝ ᱱᱮᱦᱚᱨᱤᱧ ᱫᱚᱦᱚᱭᱟ, ᱫᱟᱭᱟ ᱠᱟᱛᱮ ᱵᱤᱱ ᱯᱩᱨᱩᱱ ᱠᱟᱜ ᱛᱤᱧᱟ᱾ ᱟᱨ ᱪᱮᱫ ᱠᱟᱛᱷᱟ ᱞᱟᱹᱭ ᱢᱮ᱾ ᱡᱟᱦᱟᱸ ᱛᱤᱥ ᱦᱚᱸ ᱡᱟᱦᱟᱸ ᱛᱤᱥᱚᱜ ᱩᱯᱟᱹᱞ ᱥᱟᱶ ᱵᱤᱱ ᱧᱟᱯᱟᱢ ᱞᱮᱱᱠᱷᱟᱱ ᱠᱷᱟᱹᱞᱤ ᱵᱤᱱ ᱞᱟᱹᱭᱟᱭᱟ, ᱫᱟᱭᱟ ᱠᱟᱛᱮ ᱡᱟᱦᱟᱸ ᱞᱮᱠᱟᱛᱮ ᱤᱧ ᱫᱚ ᱤᱠᱟᱹ ᱛᱮ ᱤᱠᱟᱹ ᱠᱟᱹᱧ ᱢᱟ᱾ ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱟᱫᱚ ᱛᱟᱵᱚ ᱱᱤᱛᱚᱜ ᱫᱚ ᱱᱟᱦᱟᱜ ᱱᱚᱣᱟ ᱠᱷᱩᱱᱴᱟᱯᱟᱲ ᱠᱷᱚᱱᱟᱜ ᱫᱚ ᱱᱟᱦᱟᱜ ᱞᱮ ᱩᱰᱩᱠᱚᱜ ᱞᱟᱹᱜᱤᱫ᱾ ᱯᱨᱳᱜᱨᱟᱢ ᱫᱚ ᱱᱟᱦᱟᱜ ᱮᱱᱟᱝ ᱥᱮᱛᱟᱜ ᱨᱮ ᱪᱟᱵᱟ ᱟᱠᱟᱱᱟ, ᱱᱤᱛᱚᱜ ᱫᱚ ᱛᱤᱠᱤᱱᱚᱜ ᱠᱟᱱᱟ, ᱦᱮᱸ ᱪᱮ, 11ᱴᱟ ᱜᱟᱱ ᱥᱟᱰᱮᱜ ᱠᱟᱱᱟ᱾ ᱟᱫᱚ ᱱᱤᱛᱚᱜ ᱫᱚ ᱱᱟᱦᱟᱜ ᱞᱮ ᱪᱟᱞᱟᱜ ᱠᱟᱱᱟ, ᱥᱩᱨ ᱫᱷᱟᱨᱟ ᱨᱮᱜᱮ ᱯᱨᱳᱜᱨᱟᱢ ᱢᱮᱱᱟᱜ ᱛᱚ, ᱚᱱᱟᱛᱮ ᱱᱟᱦᱟᱜ ᱱᱤᱡᱟᱞᱟ ᱧᱚᱜ ᱠᱟᱱᱟᱞᱮ᱾ ᱛᱟᱨᱯᱚᱨᱮ ᱱᱟᱦᱟᱜ ᱱᱚᱣᱟ ᱵᱚᱥ ᱫᱚ ᱱᱟᱦᱟᱜ ᱛᱟᱞᱮ ᱪᱟᱞᱟᱜᱼᱟ ᱵᱟᱯᱞᱟ ᱚᱲᱟᱜ, ᱦᱮᱸ ᱪᱮ, ᱢᱤᱫᱴᱟᱝ ᱵᱟᱹᱦᱩ ᱠᱚ ᱟᱹᱜᱩᱭᱮᱭᱟ ᱱᱟᱦᱟᱜ, ᱚᱠᱚᱭ ᱞᱟᱹᱜᱤᱫ ᱪᱚ ᱱᱟᱦᱟᱜ᱾ ᱱᱩᱭ ᱰᱨᱟᱭᱵᱷᱟᱨ ᱠᱚᱲᱟ ᱫᱚ ᱱᱟᱦᱟᱜ ᱮ ᱵᱟᱹᱜᱤ ᱦᱚᱴᱚ ᱟᱵᱚᱣᱟ ᱱᱟᱦᱟᱜ ᱢᱤᱫ ᱫᱤᱱ ᱞᱟᱹᱜᱤᱫ᱾ ᱡᱚᱦᱟᱨ ᱜᱮ, ᱡᱚᱦᱟᱨ ᱜᱮ᱾ ᱵᱟᱹᱜᱤ ᱦᱚᱴᱚ ᱯᱮ, ᱜᱟᱯᱟ ᱠᱷᱚᱱ ᱨᱩᱣᱟᱹᱲ ᱦᱤᱡᱩᱜ ᱛᱟᱵᱚᱱᱟ ᱱᱟᱦᱟᱜ᱾ ᱟᱨᱦᱚᱸ ᱵᱚᱱ ᱧᱟᱯᱟᱢᱟ᱾ ᱟᱨᱚ ᱱᱟᱦᱟᱜ, ᱦᱳᱭ᱾ ᱦᱳᱭ᱾ ᱟᱫᱚ ᱛᱟᱵᱚ ᱵᱚᱱ ᱯᱷᱟᱭᱱᱟᱞᱤ ᱜᱟᱛᱮ ᱠᱚ ᱱᱚᱰᱮ ᱞᱮ ᱥᱮᱴᱮᱨ ᱠᱟᱱᱟ, ᱱᱚᱣᱟ ᱫᱚ ᱵᱟᱛᱨᱤ ᱠᱟᱴᱟ, ᱦᱮᱸ ᱥᱮ, ᱱᱚᱣᱟ ᱠᱩᱫᱽᱨᱟ ᱥᱩᱨ ᱨᱮᱜᱮ ᱱᱟᱦᱟᱜ, ᱠᱷᱩᱱᱴᱟ ᱥᱩᱨ ᱨᱮ, ᱠᱚᱱᱟᱭᱵᱚᱱ ᱥᱩᱨ ᱨᱮ᱾ ᱟᱨ ᱱᱚᱰᱮ ᱠᱷᱚᱱᱟᱜ ᱱᱟᱦᱟᱜ ᱚᱠᱟ ᱥᱮᱫ ᱞᱮ ᱪᱟᱞᱟᱜᱼᱟ ᱱᱟᱦᱟᱜ, ᱵᱷᱤᱰᱤᱭᱳ ᱱᱟᱦᱟᱜ ᱠᱚᱱᱴᱤᱱᱤᱭᱩ ᱛᱟᱦᱮᱱ ᱛᱟᱵᱚᱱ ᱯᱮ᱾ ᱟᱫᱚ ᱱᱟᱦᱟᱜ ᱵᱮᱯᱟᱨ ᱫᱚ ᱱᱚᱝᱠᱟ ᱠᱟᱱᱟ, ᱱᱤᱛᱚᱜ ᱫᱚ ᱱᱟᱦᱟᱜ ᱚᱠᱚᱭ ᱦᱚᱸ ᱵᱟᱹᱱᱩᱜ ᱠᱚᱣᱟ, ᱦᱮᱸ ᱪᱮ, ᱵᱚᱥ ᱨᱮᱫᱚ᱾ ᱟᱫᱚ ᱛᱟᱵᱚᱱ ᱵᱚᱥ ᱱᱟᱦᱟᱜ ᱤᱫᱤ ᱞᱟᱹᱜᱤᱫ ᱱᱟᱦᱟᱜ ᱵᱟᱯᱞᱟ ᱚᱲᱟᱜ, ᱢᱟᱲᱟᱝ ᱛᱮ ᱦᱩᱭ ᱞᱮᱫ ᱛᱟᱭᱟ᱾ ᱦᱳᱭ᱾ ᱤᱧ ᱫᱚ ᱩᱰᱩᱠ ᱩᱛᱟᱹᱨᱟᱹᱧ ᱤᱧ ᱫᱚ᱾ ᱩᱰᱩᱠ ᱩᱛᱟᱹᱨᱚᱜᱼᱟᱭ ᱱᱩᱭ ᱫᱚ, ᱦᱳᱭ᱾ ᱴᱟᱭᱤᱢ ᱦᱩᱭ ᱠᱟᱱᱟ, ᱴᱟᱭᱤᱢ ᱦᱩᱭᱱᱟ, ᱦᱳᱭ᱾ ᱟᱫᱚ ᱵᱟᱠᱚ ᱚᱲᱟᱜ ᱤᱫᱤ ᱞᱟᱹᱜᱤᱫ ᱜᱟᱹᱰᱤ ᱠᱚᱨᱮ ᱨᱤᱡᱟᱨᱵᱷ ᱢᱮᱱᱟᱜᱼᱟ ᱱᱤᱛᱚᱜ᱾ ᱦᱳᱭ, ᱨᱤᱡᱟᱨᱵᱷ ᱢᱮᱱᱟᱜᱼᱟ᱾ ᱦᱚᱨᱚᱵᱚᱨᱚᱜ ᱠᱟᱱᱟ᱾ ᱟᱫᱚ ᱛᱟᱵᱚᱱ ᱵᱚᱥ ᱫᱚ ᱩᱰᱩᱠ ᱩᱛᱟᱹᱨ ᱮᱱᱟ᱾ ᱟᱫᱚ ᱱᱟᱦᱟᱜ ᱛᱤᱥ ᱦᱤᱡᱩᱜ ᱠᱟᱱ ᱛᱟᱵᱚᱱᱟ, ᱦᱮᱸ ᱪᱮ? ᱟᱫᱚ ᱱᱟᱦᱟᱜ ᱱᱚᱣᱟ ᱵᱚᱫᱚᱞ ᱛᱮ ᱱᱟᱦᱟᱜ ᱮᱴᱟᱜᱟᱜ ᱢᱤᱫᱴᱟᱝ ᱵᱚᱥ ᱦᱤᱡᱩᱜᱼᱟ ᱱᱟᱦᱟᱜ᱾ ᱟᱫᱚ ᱛᱟᱵᱚᱱ ᱛᱮᱦᱮᱧ ᱫᱚ ᱱᱟᱦᱟᱜ ᱯᱩᱨᱟᱹ ᱵᱮᱲᱟ ᱵᱤᱲᱤ ᱨᱮ ᱡᱚᱛᱚᱣᱟᱜ ᱠᱚ ᱯᱷᱤᱴᱤᱝ ᱪᱟᱵᱟ ᱟᱠᱟᱫ ᱛᱟᱞᱮᱭᱟ᱾ ᱥᱴᱮᱡᱽ ᱯᱩᱨᱟᱹ ᱠᱚᱢᱯᱞᱤᱴ ᱟᱠᱟᱱᱟ᱾ ᱞᱟᱭᱤᱴ ᱠᱚ ᱱᱟᱦᱟᱜ ᱠᱤᱪᱷᱩ ᱛᱚᱞ ᱵᱟᱹᱠᱤ ᱢᱮᱱᱟᱜᱼᱟ᱾ ᱛᱟᱨᱯᱚᱨᱮ ᱱᱚᱛᱮ ᱦᱚᱸ ᱱᱚᱜᱼᱚ ᱱᱚᱝᱠᱟ᱾ ᱟᱨ ᱛᱟᱵᱚᱱ ᱡᱟᱣ ᱞᱮᱠᱟ ᱢᱟ ᱞᱟᱭᱤᱴ ᱢᱟ ᱩᱱᱟᱹᱜ ᱱᱟᱦᱟᱜ ᱵᱟᱝ ᱞᱟᱜᱟᱜ ᱠᱟᱱᱟ, ᱦᱮᱸ ᱪᱮ? ᱟᱫᱚ ᱱᱚᱛᱮ ᱨᱮ ᱛᱟᱵᱚᱱ LED ᱞᱟᱜᱟᱜ ᱠᱟᱱᱟ ᱥᱮ᱾ ᱟᱨ ᱛᱟᱵᱚᱱ ᱱᱚᱜᱼᱚ ᱱᱚᱝᱠᱟ ᱱᱟᱦᱟᱜ ᱯᱩᱨᱟᱹ ᱠᱚᱢᱯᱞᱤᱴ ᱜᱚᱫ ᱟᱠᱟᱱᱟ᱾ ᱞᱟᱭᱤᱴ ᱠᱚ ᱞᱟᱜᱟᱣ ᱞᱮᱱᱠᱷᱟᱱ ᱜᱮ ᱱᱚᱛᱮ ᱨᱮᱱᱟᱜ ᱢᱮᱥᱤᱱ ᱠᱚᱠᱚ ᱞᱟᱜᱟᱣᱟ᱾ ᱟᱨ ᱛᱟᱵᱚᱱ ᱱᱟᱦᱟᱜ ᱱᱤᱛᱚᱜ ᱫᱚ ᱱᱟᱦᱟᱜ ᱱᱚᱣᱟ ᱢᱮᱞᱟ ᱥᱮᱱ ᱠᱟᱹᱴᱤᱡ ᱫᱟᱬᱟᱱ ᱞᱮ ᱪᱟᱞᱟᱜ ᱠᱟᱱᱟ, ᱦᱮᱸ ᱪᱮ? ᱱᱚᱛᱮ ᱱᱟᱦᱟᱜ ᱴᱮᱱᱴ ᱦᱚᱸ ᱱᱟᱦᱟᱜ ᱞᱮ ᱵᱟᱹᱜᱤ ᱦᱚᱴᱚ ᱟᱠᱟᱫᱼᱟ, ᱢᱮᱞᱟ ᱥᱮᱱ ᱠᱟᱹᱴᱤᱡ ᱞᱮ ᱫᱟᱬᱟ ᱵᱟᱲᱟ ᱟᱹᱜᱩᱭ ᱞᱟᱹᱜᱤᱫ ᱱᱟᱦᱟᱜ, ᱪᱮᱫ ᱞᱮᱠᱟ ᱠᱚ ᱮᱱᱮᱡᱮᱜᱼᱟ, ᱦᱮᱸ ᱪᱮ? ᱱᱚᱝᱠᱟ ᱠᱚᱢ ᱠᱚᱢ ᱫᱷᱟᱨᱟ ᱦᱟᱛᱟᱣ ᱠᱟᱱᱟ᱾ ᱵᱤᱨᱵᱷᱟᱱ ᱵᱟᱹᱵᱩ ᱦᱚᱸ ᱠᱚᱢ ᱜᱮ ᱦᱟᱛᱟᱣ ᱠᱟᱜᱼᱟ, ᱱᱚᱛᱮ ᱨᱮ ᱟᱨᱥᱤ ᱵᱟᱹᱵᱩ ᱦᱚᱸ᱾ ᱧᱩᱛ ᱜᱮ ᱧᱮᱞᱚᱜ ᱠᱟᱱᱟ᱾ ᱧᱩᱛ ᱜᱮ ᱧᱮᱞᱚᱜ ᱠᱟᱱᱟ, ᱦᱳᱭ᱾ ᱟᱨ ᱫᱷᱟᱯᱟᱝ ᱫᱟᱫᱟ, ᱚᱱᱛᱮ ᱨᱮ ᱚᱱᱚᱱᱛᱚ ᱵᱟᱹᱵᱩ᱾ ᱮᱠᱪᱩᱭᱮᱞᱤ ᱱᱟᱜ ᱫᱷᱟᱯᱟᱝ ᱫᱟᱫᱟ, ᱚᱱᱚᱱᱛᱚ ᱵᱟᱹᱵᱩ ᱱᱟᱜ ᱱᱚᱜᱼᱚ ᱱᱟ ᱱᱟᱜ ᱠᱚ ᱵᱷᱮᱡᱟ ᱠᱟᱣᱫᱮᱭᱟ, ᱦᱮᱸ ᱪᱮ? ᱟᱫᱚ ᱚᱱᱟ ᱜᱮ ᱱᱟᱜ ᱞᱮ ᱦᱟᱹᱴᱤᱧ ᱞᱟᱹᱜᱤᱫᱟ᱾ ᱱᱚᱣᱟ ᱫᱚ ᱱᱟᱜ ᱪᱮᱛᱟᱱ ᱨᱮ ᱨᱩᱴᱤ ᱢᱮᱱᱟᱜᱼᱟ, ᱛᱟᱨᱯᱚᱨᱮ ᱞᱟᱛᱟᱨ ᱨᱮ ᱢᱮᱱᱟᱜᱼᱟ ᱥᱩᱠᱨᱤ ᱡᱤᱞ ᱯᱤᱴᱷᱟᱹ᱾ ᱟᱨ ᱱᱤᱛᱚᱜ ᱞᱮ ᱢᱟᱭᱤᱨ ᱞᱟᱹᱜᱤᱫ ᱱᱟᱜ ᱱᱚᱣᱟ᱾ ᱦᱮᱸ, ᱦᱟᱱᱮ ᱛᱟᱨᱟ ᱥᱩᱠᱨᱤ ᱡᱤᱞ ᱯᱤᱴᱷᱟᱹ᱾ ᱪᱚᱨ ᱪᱚᱨ ᱢᱟᱨ ᱵᱩᱰᱷᱟ ᱥᱤᱠᱨᱚ ᱠᱚᱨ᱾ ᱥᱩᱠᱨᱤ ᱯᱤᱴᱷᱟᱹ ᱪᱚᱨ ᱪᱚᱨ ᱢᱟᱨ ᱵᱩᱰᱷᱟ ᱥᱤᱠᱨᱚ ᱠᱚᱨ᱾ ᱴᱷᱤᱠ ᱜᱮᱭᱟ ᱛᱟᱵᱚᱱ, ᱡᱚᱢ ᱵᱟᱲᱟ ᱦᱩᱭ ᱞᱮᱱ ᱜᱮ, ᱛᱟᱨᱯᱚᱨᱮ ᱱᱟᱦᱟᱜ ᱵᱚᱱ ᱧᱮᱞᱮᱜᱼᱟ᱾ ᱟᱫᱚ ᱛᱟᱵᱚᱱ ᱱᱚᱣᱟ ᱯᱟᱛᱷᱨᱤ ᱠᱟᱴᱟ ᱯᱨᱳᱜᱨᱟᱢ ᱦᱚᱸ ᱪᱟᱵᱟᱭᱮᱱᱟ, ᱦᱮᱸ ᱪᱮ? ᱟᱫᱚ ᱛᱟᱵᱚᱱ ᱱᱚᱛᱮ ᱱᱟᱦᱟᱜ ᱞᱮ ᱦᱮᱡ ᱟᱠᱟᱱᱟ ᱵᱟᱦᱨᱮ ᱥᱮᱱ᱾ ᱱᱚᱣᱟ ᱛᱟᱭᱚᱢ ᱥᱮᱫ ᱨᱮ ᱡᱟᱦᱟᱱᱟᱜ ᱵᱩᱨᱩ ᱢᱮᱱᱟᱜ ᱫᱚ ᱱᱟᱦᱟᱜ, ᱱᱚᱣᱟ ᱫᱚ ᱠᱩᱢᱤᱨᱟ ᱦᱩᱲᱟ ᱠᱚ ᱢᱮᱛᱟᱜᱼᱟ, ᱦᱮᱸ ᱪᱮ? ᱠᱩᱢᱤᱨᱟ ᱦᱩᱲᱟ ᱵᱩᱨᱩ᱾ ᱟᱫᱚ ᱱᱚᱰᱮ ᱱᱟᱦᱟᱜ ᱱᱟᱥᱮ ᱱᱟᱥᱮ ᱦᱚᱲ ᱠᱚ ᱧᱮᱞᱚᱜ ᱠᱟᱱᱟ, ᱠᱮᱢᱮᱨᱟ ᱨᱮᱫᱚ ᱦᱚᱭᱛᱳ ᱵᱟᱯᱮ ᱧᱮᱞ ᱧᱟᱢ ᱠᱚᱣᱟ ᱱᱟᱦᱟᱜ᱾ ᱱᱚᱜᱼᱚ ᱱᱚᱝᱠᱟ ᱛᱟᱵᱚᱱ ᱵᱩᱨᱩ ᱯᱩᱨᱟᱹ ᱞᱚᱵ ᱜᱮ᱾ ᱱᱮᱛᱟᱨᱟᱱ ᱠᱩᱢᱤᱨᱟ ᱦᱩᱲᱟ᱾ ᱚᱱᱮ ᱪᱮᱛᱟᱱ ᱨᱮ ᱚᱱᱮ ᱢᱩᱫᱽᱨᱤ ᱞᱮᱠᱟ ᱧᱮᱞᱚᱜ ᱠᱟᱱ ᱫᱚ, ᱚᱸᱰᱮ ᱦᱚᱞᱟ ᱫᱚ ᱯᱩᱨᱟᱹ ᱠᱚ ᱯᱮᱨᱮᱡ ᱞᱮᱱᱟ ᱚᱱᱠᱟᱛᱮ᱾ ᱟᱫᱚ ᱱᱤᱡᱮ ᱦᱚᱸ ᱢᱚᱱᱮ ᱦᱩᱭᱩᱜ ᱠᱟᱱ ᱛᱟᱦᱮᱸᱫ ᱪᱟᱞᱟᱜ ᱨᱮᱱᱟᱜ, ᱟᱫᱚ ᱠᱤᱱᱛᱩ ᱟᱞᱮᱭᱟᱜ ᱢᱟ ᱱᱟᱦᱟᱜ ᱱᱚᱜᱼᱚ ᱱᱚᱝᱠᱟ ᱥᱚᱢᱚᱭ ᱜᱮ ᱵᱟᱝᱟ᱾ ᱟᱫᱚ ᱱᱚᱣᱟ ᱫᱚ ᱱᱟᱦᱟᱜ ᱡᱟᱢᱥᱩᱲᱤ ᱱᱟᱦᱟᱜ ᱞᱮ ᱯᱨᱳᱜᱨᱟᱢ ᱠᱮᱜᱼᱟ᱾ ᱚᱱᱟ ᱫᱚ ᱥᱴᱮᱡᱽ ᱠᱟᱱᱟ ᱦᱚᱯᱚᱱ ᱦᱚᱯᱚᱱ ᱠᱩᱢᱵᱟᱹ᱾ ᱟᱨ ᱛᱟᱵᱚᱱ ᱱᱚᱛᱮ ᱨᱮ ᱟᱨᱥᱤ ᱵᱟᱹᱵᱩ ᱛᱟᱠᱚ ᱠᱷᱟᱹᱡᱟᱹᱲᱤ ᱠᱚ ᱡᱚᱢ ᱞᱟᱹᱜᱤᱫᱼᱟ᱾ ᱱᱚᱛᱮ ᱨᱮ ᱥᱤᱵᱟᱱᱤ ᱵᱤᱴᱤ ᱱᱟᱦᱟᱜ ᱮ ᱩᱰᱩᱠᱮᱜᱼᱟ ᱠᱷᱟᱹᱡᱟᱹᱲᱤ᱾ ᱟᱨ ᱱᱚᱛᱮ ᱱᱟᱦᱟᱜ ᱱᱩᱭ ᱵᱤᱴᱤ ᱫᱚ ᱱᱟᱦᱟᱜ ᱛᱮᱦᱮᱧ ᱜᱮ ᱦᱤᱡᱩᱜ ᱠᱟᱱᱟᱭ᱾ ᱚᱠᱟ ᱨᱮᱪᱚᱭ ᱛᱟᱦᱮᱸ ᱠᱟᱱᱟ᱾ ᱢᱟᱱᱮ ᱫᱤᱱ ᱠᱟᱞᱚᱢ ᱮ ᱡᱟᱛᱨᱟᱭ ᱛᱟᱦᱮᱸᱫ, ᱟᱫᱚ ᱱᱮᱥ ᱫᱚ ᱵᱟᱭ ᱛᱟᱦᱮᱸ ᱠᱟᱱᱟ᱾ ᱟᱫᱚ ᱱᱟᱦᱟᱜ ᱛᱮᱦᱮᱧ ᱮ ᱦᱮᱡ ᱟᱠᱟᱱᱟ, ᱡᱟᱦᱳ ᱨᱟᱹᱥᱠᱟᱹ ᱜᱮ ᱵᱩᱡᱷᱟᱹᱜ ᱠᱟᱱᱟ᱾ ᱚᱠᱟᱨᱮᱢ ᱛᱟᱦᱮᱸ ᱠᱟᱱᱟ ᱵᱤᱴᱤ ᱟᱢ ᱫᱚ? ᱛᱟᱢᱤᱞᱱᱟᱰᱩ ᱨᱮ᱾ ᱛᱟᱢᱤᱞᱱᱟᱰᱩ? ᱵᱟᱵᱟ᱾ ᱟᱨ ᱞᱟᱹᱰᱩ ᱫᱚ ᱩᱠᱩᱨ ᱛᱟᱦᱮᱱᱟ? ᱞᱟᱹᱰᱩ ᱫᱚ ᱪᱟ ᱵᱟᱹᱪᱩᱜ ᱫᱚᱠᱟᱱ? ᱫᱚᱠᱟᱱ ᱵᱟᱹᱱᱩᱜ ᱟᱠᱟᱫ, ᱫᱚᱠᱟᱱ ᱠᱚ ᱜᱮ ᱞᱟᱹᱜᱤᱫ ᱞᱟᱹᱰᱩ ᱦᱤᱡᱩᱜ᱾ ᱟᱪᱪᱷᱟ, ᱟᱪᱪᱷᱟ᱾ ᱛᱟᱢᱤᱞᱱᱟᱰᱩ ᱠᱷᱚᱱ ᱠᱟᱹᱢᱤ ᱞᱟᱹᱰᱩ ᱵᱟᱢ ᱟᱹᱜᱩ ᱟᱠᱟᱫᱟ? ᱠᱟᱹᱢᱤ ᱞᱟᱹᱰᱩ᱾ ᱦᱮᱸ ᱥᱟᱨ, ᱫᱩᱲᱩᱵ ᱢᱮ᱾ ᱥᱮᱛᱟᱜ ᱨᱮ ᱟᱫᱚ ᱱᱚᱜᱼᱚᱭ ᱠᱷᱟᱹᱡᱟᱹᱲᱤ ᱨᱟᱥᱮ᱾ ᱠᱷᱟᱹᱡᱟᱹᱲᱤ ᱨᱟᱥᱮ ᱟᱨ ᱟᱹᱞᱩ᱾ ᱠᱷᱟᱹᱡᱟᱹᱲᱤ ᱟᱨ ᱤᱭᱟᱹ᱾ ᱱᱚᱜᱼᱚᱭ ᱛᱚ᱾ ᱱᱩᱭ ᱫᱚ ᱪᱮᱫᱟᱜ ᱚᱱᱠᱟ ᱯᱮ ᱰᱷᱤᱞᱟᱹᱣ ᱠᱟᱜᱼᱟ? ᱪᱤᱠᱮᱱ ᱠᱟᱱᱟ᱾ ᱢᱟᱱᱮ ᱯᱷᱟᱹᱠᱲᱟᱹ ᱱᱩᱭ ᱫᱚ ᱟᱹᱰᱤ ᱴᱩᱣᱟᱹᱨ ᱜᱤᱫᱽᱨᱟᱹ ᱱᱩᱭ ᱫᱚ᱾ ᱵᱮᱥ ᱧᱚᱜ ᱚᱱᱟ ᱯᱷᱟᱹᱠᱲᱟᱹ᱾ ᱛᱩᱭᱩ ᱦᱚᱯᱚᱱ ᱞᱮᱠᱟᱭ ᱧᱮᱞᱚᱜ ᱠᱟᱱᱟ᱾ ᱠᱩᱞ ᱦᱚᱯᱚᱱ᱾ ᱱᱚᱣᱟ ᱠᱚ ᱮᱢᱟᱭ ᱠᱟᱱᱟ᱾ ᱠᱩᱞ ᱦᱚᱯᱚᱱ ᱛᱟᱨᱮ ᱚᱠᱟᱭᱮᱱᱟ? ᱛᱚ ᱱᱤᱛᱚᱜ ᱛᱟᱵᱚᱱ ᱱᱟᱦᱟᱜ ᱱᱚᱰᱮ ᱱᱟᱦᱟᱜ ᱥᱯᱳᱨᱴ ᱦᱩᱭᱩᱜ ᱠᱟᱱᱟ, ᱦᱮᱸ ᱥᱮ? ᱱᱚᱣᱟ ᱫᱚ ᱱᱟᱦᱟᱜ ᱠᱟᱱᱟ ᱵᱩᱲᱟᱢᱟᱨᱟ, ᱵᱩᱲᱟᱢᱟᱨᱟ ᱫᱷᱩᱢᱥᱟᱹᱭ, ᱦᱮᱸ ᱥᱮ? ᱟᱫᱚ ᱱᱚᱰᱮ ᱱᱟᱦᱟᱜ ᱠᱚ ᱦᱚᱦᱚ ᱟᱠᱟᱫ ᱡᱟᱦᱳ ᱠᱚᱢᱤᱴᱤ ᱛᱟᱵᱚᱱ᱾ ᱟᱫᱚ ᱚᱱᱛᱮ ᱪᱟᱞᱟᱣ ᱦᱩᱭᱩᱜ ᱠᱟᱱᱟ᱾ ᱟᱫᱚ ᱟᱞᱮ ᱨᱮᱱ ᱠᱚᱲᱟ ᱱᱟᱦᱟᱜ ᱵᱟᱹᱜᱤ ᱦᱚᱴᱚ ᱠᱚ ᱠᱟᱱᱟ, ᱱᱤᱛᱚᱜ ᱱᱟᱦᱟᱜ ᱴᱟᱭᱤᱢ ᱱᱟᱦᱟᱜ ᱵᱟᱹᱱᱩᱜᱼᱟ ᱥᱮ, ᱯᱩᱨᱟᱹ ᱧᱩᱛ ᱤᱫᱤᱜ ᱠᱟᱱᱟ᱾ ᱯᱷᱟᱭᱱᱟᱞᱤ ᱱᱟᱦᱟᱜ ᱱᱚᱣᱟ ᱯᱷᱤᱞᱰ ᱨᱮ ᱱᱟᱦᱟᱜ ᱵᱚᱞᱚ ᱩᱛᱟᱹᱨ ᱦᱩᱭ ᱠᱟᱱᱟ ᱱᱟᱦᱟᱜ᱾ ᱱᱚᱛᱮ ᱨᱮ ᱠᱚᱲᱟ ᱠᱚᱠᱚ ᱨᱮᱰᱤᱜ ᱠᱟᱱᱟ ᱱᱟᱦᱟᱜ ᱫᱟᱹᱲ ᱞᱟᱹᱜᱤᱫ ᱱᱟᱦᱟᱜ, ᱪᱮᱫ ᱞᱮᱠᱟ ᱱᱟᱦᱟᱜ ᱠᱚ ᱫᱟᱹᱲᱮᱜᱼᱟ ᱱᱟᱦᱟᱜ᱾ ᱛᱟᱵᱚᱱ ᱯᱩᱨᱟᱹ ᱦᱚᱲ ᱠᱚ ᱯᱮᱨᱮᱡ ᱪᱟᱵᱟ ᱟᱠᱟᱱᱟ ᱯᱩᱨᱟᱹ ᱫᱷᱟᱨᱮ ᱫᱷᱟᱨᱮ ᱛᱮ᱾ ᱟᱫᱚ ᱱᱤᱛᱚᱜ ᱫᱚ ᱯᱩᱨᱟᱹ ᱛᱟᱞᱟ ᱨᱤᱧ ᱦᱮᱡ ᱟᱠᱟᱱᱟ, ᱦᱮᱸ ᱪᱮ᱾ ᱞᱟᱭᱤᱴ ᱱᱟᱦᱟᱜ ᱱᱟᱥᱮᱱᱟᱜ ᱠᱚᱢ ᱫᱷᱟᱨᱟᱜ ᱠᱟᱱᱟ᱾ ᱱᱚᱰᱮ ᱱᱟᱦᱟᱜ ᱱᱤᱛᱚᱜ ᱫᱚ ᱫᱟᱹᱲ ᱠᱚ ᱮᱦᱚᱵ ᱞᱟᱹᱜᱤᱫ ᱦᱮᱸ ᱪᱮ, ᱥᱮᱬᱟ ᱠᱚᱲᱟ᱾ ᱛᱟᱭᱚᱢ ᱮᱱᱟᱭ ᱩᱱᱤ ᱡᱟᱦᱟᱸᱭ ᱱᱟᱜ ᱥᱟᱥᱟᱝ ᱤᱡ ᱮ ᱢᱟᱲᱟᱝ ᱞᱮᱱᱟ ᱮᱱᱟᱝ ᱫᱚ, ᱱᱤᱛᱚᱜ ᱦᱟᱹᱱᱤ ᱟᱨᱟᱜ ᱤᱡ ᱮ ᱢᱟᱲᱟᱝ ᱮᱱᱟ᱾ ᱟᱹᱰᱤ ᱥᱯᱤᱰ ᱮ ᱫᱟᱹᱲ ᱠᱟᱜᱼᱟ ᱱᱤᱛᱚᱜ ᱫᱚ ᱱᱩᱭ ᱛᱟᱵᱚᱱ᱾ ᱟᱨ ᱦᱟᱱᱛᱮ ᱨᱮ ᱛᱟᱵᱚᱱ ᱱᱟᱜ ᱚᱱᱛᱮ ᱨᱮᱫᱚ ᱮᱱᱮᱡ ᱪᱟᱹᱞᱩ ᱟᱠᱟᱱᱟ, ᱦᱮᱸ ᱪᱮ? ᱯᱟᱛᱟ ᱮᱱᱮᱡ᱾ ᱱᱚᱛᱮ ᱨᱮ ᱱᱟᱜ ᱵᱟᱨᱭᱟ ᱴᱤᱢ ᱠᱚ ᱦᱮᱡ ᱟᱠᱟᱱᱟ ᱱᱟᱜ᱾ ᱱᱩᱭ ᱱᱟᱦᱟᱜ ᱵᱟᱹᱵᱩ ᱛᱟᱵᱚᱱ ᱯᱨᱚᱛᱷᱚᱢ ᱠᱟᱜᱼᱟᱭ ᱱᱟᱦᱟᱜ᱾ ᱵᱟᱹᱵᱩ, ᱧᱩᱛᱩᱢ ᱛᱟᱵᱚᱱ ᱞᱟᱹᱭ ᱢᱮᱥᱮ᱾ ᱚᱥᱤᱛ ᱢᱩᱨᱢᱩ᱾ ᱚᱲᱟᱜ ᱫᱚ? ᱨᱮᱝᱜᱮᱢ᱾ ᱟᱨ ᱱᱩᱭ ᱫᱚ ᱱᱟᱦᱟᱜ ᱥᱮᱠᱮᱱᱰ ᱠᱟᱱ ᱛᱟᱵᱚᱱᱟ᱾ ᱧᱩᱛᱩᱢ ᱫᱚ ᱱᱟᱦᱟᱜ ᱵᱟᱹᱵᱩ? ᱥᱟᱜᱚᱨ ᱢᱩᱨᱢᱩ᱾ ᱚ, ᱚᱲᱟᱜ ᱫᱚ? ᱟᱹᱛᱩ ᱨᱮᱝᱜᱮᱢ᱾ ᱟᱪᱪᱷᱟ᱾ ᱪᱮᱫ ᱞᱮᱠᱟᱢ ᱵᱩᱡᱷᱟᱹᱣᱮᱫᱼᱟ ᱱᱚᱣᱟ ᱥᱮᱠᱮᱱᱰ ᱯᱨᱟᱭᱤᱡᱽ ᱧᱟᱢ ᱠᱟᱛᱮ? ᱟᱹᱰᱤ ᱠᱷᱩᱥᱤ ᱞᱤᱧ ᱵᱩᱡᱷᱟᱹᱣᱟ, ᱦᱟᱱᱟ ᱫᱷᱟᱣ ᱞᱤᱧ ᱛᱷᱟᱨᱰ ᱞᱮᱱᱟ᱾ ᱟᱪᱪᱷᱟ, ᱟᱪᱪᱷᱟ᱾ ᱱᱚᱣᱟ ᱤᱭᱟᱹ ᱨᱮᱜᱮ, ᱱᱚᱣᱟ ᱢᱟᱴᱷ ᱨᱮᱜᱮ᱾ ᱟᱪᱪᱷᱟ, ᱠᱟᱞᱚᱢ ᱪᱮᱥᱴᱟ ᱵᱤᱱ ᱯᱷᱟᱥᱴᱚᱜ ᱵᱤᱱ ᱟᱫᱚ᱾ ᱟᱨ ᱱᱩᱭ ᱵᱟᱹᱵᱩ ᱛᱟᱵᱚᱱ ᱫᱚ ᱱᱟᱦᱟᱜ ᱛᱷᱟᱨᱰ ᱟᱠᱟᱱᱟ᱾ ᱧᱩᱛᱩᱢ ᱛᱟᱢ ᱫᱚ ᱱᱟᱦᱟᱜ? ᱜᱚᱨᱮᱥ ᱥᱚᱨᱮᱱ᱾ ᱟᱢ ᱫᱚ ᱱᱟᱦᱟᱜ ᱛᱷᱟᱨᱰ ᱮᱢ ᱧᱟᱢ ᱟᱠᱟᱫᱼᱟ? ᱚ, ᱪᱮᱫ ᱞᱮᱠᱟᱢ ᱵᱩᱡᱷᱟᱹᱣᱮᱫᱼᱟ? ᱦᱮᱸ, ᱵᱷᱟᱜᱮ ᱜᱮ, ᱡᱮ ᱟᱫᱚ ᱠᱟᱹᱴᱤᱡ ᱞᱟᱝ ᱟᱹᱰᱤᱜᱟᱱ ᱤᱭᱟᱹ ᱦᱩᱭᱱᱟ ᱛᱚ, ᱜᱨᱟᱣᱩᱱᱰ ᱠᱟᱹᱴᱤᱡ ᱦᱩᱰᱤᱧ ᱜᱮ ᱛᱟᱦᱮᱸᱫ᱾ ᱟᱪᱪᱷᱟ, ᱟᱪᱪᱷᱟ᱾ ᱟᱫᱚ ᱚᱱᱟ ᱦᱚᱛᱮᱡ ᱛᱮ ᱠᱟᱹᱴᱤᱡ ᱫᱟᱹᱲ ᱨᱮᱭᱟᱜ ᱠᱟᱹᱴᱤᱡ ᱥᱚᱢᱚᱥᱥᱟ ᱵᱩᱡᱷᱟᱹᱣ ᱞᱮᱱᱟ᱾ ᱟᱨ ᱵᱟᱠᱷᱟᱱ ᱴᱷᱤᱠ ᱜᱮᱭᱟ, ᱡᱚᱛᱚ ᱜᱮ ᱴᱷᱤᱠ ᱜᱮᱭᱟ᱾ ᱴᱷᱤᱠ ᱜᱮᱭᱟ, ᱪᱮᱥᱴᱟ ᱠᱟᱜ ᱛᱟᱵᱚᱱ ᱢᱮ, ᱦᱮᱸ? ᱦᱮᱸ᱾ ᱠᱟᱞᱚᱢ ᱯᱷᱟᱥᱴ ᱦᱟᱛᱟᱣ ᱢᱮ, ᱦᱮᱸ? ᱦᱮᱸ, ᱦᱮᱸ᱾ ᱟᱨ ᱱᱤᱛᱚᱜ ᱛᱟᱵᱚᱱ ᱫᱚ ᱱᱚᱰᱮ ᱱᱟᱜ ᱢᱮᱡᱤᱠᱮᱞ ᱪᱮᱭᱟᱨ ᱦᱩᱭᱩᱜᱼᱟ, ᱦᱮᱸ ᱪᱮ? ᱪᱤᱭᱟᱹᱨ ᱨᱮᱯᱮᱡ᱾ ᱪᱤᱭᱟᱹᱨ ᱨᱮᱯᱮᱡ ᱱᱟᱜ ᱠᱩᱲᱤ ᱦᱚᱯᱚᱱᱟᱜ ᱦᱩᱭᱩᱜᱼᱟ᱾ ᱱᱩᱠᱩ ᱛᱟᱵᱚᱱ ᱱᱟᱦᱟᱜ ᱟᱭᱳ ᱦᱚᱲ ᱠᱚᱠᱚ ᱦᱤᱡᱩᱜ ᱠᱟᱱᱟ, ᱛᱤᱨᱞᱟᱹ ᱦᱚᱯᱚᱱ ᱠᱚ᱾ ᱦᱮᱞᱳ, ᱦᱮᱞᱳ᱾ ᱱᱩᱠᱩ ᱱᱟᱜ ᱪᱤᱭᱟᱹᱨ ᱨᱮᱯᱮᱡ ᱨᱮ ᱱᱟᱜ ᱠᱚ ᱫᱟᱣ ᱠᱚ ᱦᱟᱛᱟᱣᱮᱫ ᱛᱟᱵᱚᱣᱟ ᱠᱚ᱾ ᱟᱨ ᱛᱟᱵᱚᱱ ᱱᱚᱛᱮ ᱨᱮ ᱟᱨᱥᱤ ᱵᱟᱹᱵᱩ ᱛᱟᱠᱚ ᱠᱚ ᱦᱮᱡ ᱮᱱᱟ, ᱦᱮᱸ ᱪᱮ? ᱟᱫᱚ ᱚᱱᱟ ᱮᱱᱮᱡ ᱠᱟᱹᱴᱤᱡ ᱠᱚ ᱧᱮᱞ ᱟᱹᱜᱩᱭ ᱞᱟᱹᱜᱤᱫ ᱱᱟᱜ᱾ ᱚᱸᱰᱮᱱᱟᱜ ᱡᱟᱦᱟᱸ ᱯᱟᱨᱟᱵᱽ ᱮᱱᱮᱡ ᱪᱟᱹᱞᱩ ᱟᱠᱟᱱ ᱫᱚ ᱱᱟᱦᱟᱜ, ᱯᱟᱛᱟ ᱮᱱᱮᱡ, ᱦᱮᱸ ᱪᱮ? ᱱᱚᱛᱮ ᱨᱮ ᱛᱟᱵᱚᱱ ᱵᱤᱨᱵᱟᱱ ᱵᱟᱹᱵᱩ᱾ ᱟᱫᱚ ᱞᱟᱭᱤᱴ ᱛᱟᱵᱚᱱ ᱯᱩᱨᱟᱹ ᱪᱟᱵᱟ ᱤᱫᱤ ᱠᱟᱱᱟ, ᱦᱮᱸ ᱪᱮ? ᱟᱨ ᱱᱩᱠᱩ ᱛᱟᱵᱚᱱ ᱫᱚ ᱦᱟᱱᱛᱮ ᱨᱮ ᱴᱩᱠᱩᱡ ᱫᱟᱞ ᱪᱟᱹᱞᱩ ᱞᱮᱱᱟ, ᱟᱫᱚ ᱚᱱᱟ ᱱᱟᱜ ᱤᱧ ᱵᱟᱹᱧ ᱫᱮᱠᱷᱟᱣ ᱫᱟᱲᱮᱭᱟᱫ ᱯᱮ ᱛᱟᱵᱚᱣᱟ, ᱠᱟᱨᱚᱱ ᱤᱧ ᱮᱴᱟᱜ ᱥᱮᱫ ᱨᱤᱧ ᱛᱟᱦᱮᱸ ᱠᱟᱱᱟ, ᱦᱮᱸ ᱪᱮ? ᱟᱫᱚ ᱱᱤᱛᱚᱜ ᱫᱚ ᱱᱟᱜ ᱱᱩᱠᱩ ᱯᱟᱛᱟ ᱮᱱᱮᱡ ᱠᱚᱧ ᱫᱮᱠᱷᱟᱣ ᱟᱯᱮ ᱠᱟᱱ ᱛᱟᱵᱚᱣᱟ, ᱪᱮᱫ ᱞᱮᱠᱟ ᱠᱚ ᱮᱱᱮᱡ ᱮᱱᱟ᱾ ᱟᱹᱰᱤ ᱢᱟᱨᱟᱝ ᱩᱰᱟᱹᱜ ᱠᱟᱱᱟ ᱪᱮᱛᱟᱱ ᱨᱮ᱾ ᱛᱤᱱᱟᱹᱜ ᱢᱟᱨᱟᱝ ᱠᱚ ᱵᱮᱱᱟᱣ ᱠᱮᱫᱟ, ᱦᱮᱸ ᱥᱮ? ᱩᱰᱟᱹᱜ ᱠᱟᱱᱟ ᱪᱮᱛᱟᱱ ᱨᱮ᱾ ᱱᱩᱭ ᱛᱟᱵᱚᱱ ᱧᱮᱞᱮ ᱯᱮ, ᱢᱟᱨᱟᱜ ᱩᱰᱟᱹᱜ ᱠᱟᱱᱟᱭ, ᱦᱮᱸ ᱪᱮ? ᱟᱫᱚ ᱛᱟᱵᱚᱱ ᱱᱟᱜ ᱱᱤᱛᱚᱜ ᱫᱚ ᱱᱟᱜ ᱪᱤᱭᱟᱹᱨ ᱨᱮᱯᱮᱡ ᱦᱩᱭᱩᱜ ᱞᱟᱹᱜᱤᱫ ᱦᱮᱸ ᱪᱮ? ᱟᱫᱚ ᱚᱱᱟ ᱱᱟᱜ ᱛᱟᱵᱚᱱ ᱫᱮᱠᱷᱟᱣ ᱟᱯᱮ ᱞᱟᱹᱜᱤᱫ ᱱᱟᱜ᱾ ᱢᱮᱡᱤᱠᱮᱞ ᱪᱮᱭᱟᱨ ᱨᱮ ᱡᱟᱦᱟᱸᱭ ᱡᱟᱦᱟᱸᱭ ᱧᱩᱛᱩᱢ ᱯᱮ ᱚᱞ ᱟᱠᱟᱫ ᱠᱚ, ᱟᱯᱮ ᱢᱮᱡᱤᱠᱮᱞ ᱪᱮᱭᱟᱨ ᱴᱷᱮᱱ ᱪᱟᱞᱟᱜ ᱯᱮ᱾ ᱟᱨ ᱟᱹᱲᱛᱤ ᱵᱟᱹᱲᱛᱤ ᱠᱚᱲᱟ ᱫᱚ ᱚᱸᱰᱮ ᱟᱞᱚᱯᱮ ᱛᱟᱦᱮᱱ ᱛᱟᱵᱚᱱᱟ, ᱜᱨᱟᱣᱩᱱᱰ ᱵᱷᱤᱛᱤᱨ ᱨᱮ ᱟᱹᱲᱛᱤ ᱵᱟᱹᱲᱛᱤ ᱠᱚᱲᱟ ᱟᱞᱚᱯᱮ ᱛᱟᱦᱮᱱ ᱛᱟᱵᱚᱱᱟ, ᱟᱯᱮ ᱫᱚ ᱩᱰᱩᱠ ᱦᱤᱡᱩᱜ ᱛᱟᱵᱚᱱ ᱯᱮ᱾ ᱡᱟᱛᱨᱟ ᱫᱚ ᱪᱟᱵᱟ ᱟᱠᱟᱱᱟ ᱟᱨ ᱱᱚᱜᱼᱚ ᱱᱚᱝᱠᱟᱱᱟᱜ ᱥᱟᱢᱟᱱ ᱠᱚ ᱥᱟᱢᱴᱟᱣ ᱦᱩᱭ ᱟᱠᱟᱱᱟ᱾ ᱟᱨ ᱦᱟᱱᱛᱮ ᱨᱮ ᱛᱟᱵᱚᱱ ᱯᱩᱨᱟᱹ ᱱᱟᱜ ᱰᱤᱡᱮ ᱞᱟᱜᱽᱬᱮ ᱮᱱᱮᱡ ᱪᱟᱹᱞᱩ ᱟᱠᱟᱱᱟ, ᱦᱮᱸ ᱪᱮ? ᱢᱟᱱᱮ ᱰᱤᱡᱮ ᱮᱱᱮᱡ ᱪᱟᱹᱞᱩ ᱟᱠᱟᱱᱟ, ᱟᱫᱚ ᱞᱟᱜᱽᱬᱮ ᱥᱮ ᱱᱟᱜ ᱫᱚᱝ ᱠᱟᱱᱟ, ᱡᱟᱦᱟᱱᱟᱜ ᱜᱮ ᱰᱤᱡᱮ ᱨᱮ ᱵᱟᱡᱟᱣ ᱚᱱᱟ ᱜᱮᱠᱚ ᱮᱱᱮᱡᱟ, ᱦᱮᱸ ᱪᱮ? ᱟᱨ ᱴᱷᱤᱠ ᱜᱮᱭᱟ, ᱱᱚᱣᱟ ᱵᱚᱱ ᱵᱟᱭ ᱞᱟᱹᱜᱤᱫ, ᱛᱟᱨᱯᱚᱨᱮ ᱵᱚᱱ ᱧᱮᱞ ᱠᱚᱣᱟ ᱱᱟᱜ, ᱦᱮᱸ ᱪᱮ? ᱟᱫᱚ ᱛᱟᱵᱚ ᱱᱤᱛᱚᱜ ᱫᱚ ᱱᱚᱰᱮ ᱱᱟᱦᱟᱜ ᱞᱮ ᱛᱩᱯᱩ ᱯᱷᱟᱨᱪᱟᱭᱮᱱᱟ᱾ ᱱᱚᱣᱟ ᱫᱚ ᱱᱟᱦᱟᱜ ᱚᱥᱛᱤᱭᱟᱹ ᱵᱟᱸᱫᱷ ᱠᱚ ᱢᱮᱛᱟᱜᱼᱟ, ᱤᱧᱟᱹᱜ ᱱᱟᱹᱭᱦᱟᱹᱨ ᱥᱩᱨ ᱨᱮᱜᱮ ᱱᱟᱦᱟᱜ᱾ ᱚᱱᱮ ᱚᱱᱛᱮ ᱨᱮ ᱱᱟᱦᱟᱜ ᱚᱥᱛᱤᱭᱟᱹ ᱵᱟᱸᱫᱷ ᱫᱚ, ᱟᱨ ᱱᱚᱰᱮ ᱠᱷᱚᱱᱟᱜ ᱜᱮ ᱞᱟᱜᱟᱣ ᱟᱠᱟᱱᱟ ᱛᱟᱵᱚᱱ ᱱᱟᱦᱟᱜ᱾ ᱮᱠᱫᱚᱢ ᱱᱚᱝᱠᱟᱛᱮ ᱱᱚᱝᱠᱟᱛᱮ ᱦᱮᱡ ᱟᱠᱟᱱᱟ᱾ ᱟᱫᱚ ᱱᱟᱦᱟᱜ ᱱᱟᱛᱮ ᱫᱚ ᱪᱤᱛᱨᱚᱲᱟ ᱠᱟᱱᱟ ᱪᱮ, ᱟᱨ ᱱᱚᱰᱮ ᱛᱩᱯᱩ ᱦᱩᱭᱱᱟ ᱯᱩᱨᱟᱹ ᱟᱹᱰᱤ ᱯᱷᱨᱮᱥ ᱫᱟᱜ᱾ ᱟᱨ ᱦᱟᱱᱛᱮ ᱨᱮ ᱟᱵᱚᱨᱮᱱ ᱜᱤᱫᱽᱨᱟᱹ ᱠᱚᱠᱚ ᱛᱩᱯᱩᱱ ᱠᱟᱱᱟ᱾ ᱱᱚᱛᱮ ᱨᱮ ᱟᱨᱥᱤ ᱵᱟᱹᱵᱩ ᱟᱨ ᱚᱱᱚᱱᱛᱚ ᱵᱟᱹᱵᱩ, ᱪᱮᱫ ᱞᱮᱠᱟ ᱵᱤᱱ ᱵᱩᱡᱷᱟᱹᱣ ᱠᱮᱜᱼᱟ ᱫᱟᱜ ᱠᱚ? ᱟᱹᱰᱤ ᱵᱮᱥ, ᱟᱹᱰᱤ ᱱᱟᱯᱟᱭ, ᱟᱹᱰᱤ ᱨᱮᱭᱟᱲ ᱜᱮ, ᱨᱮᱭᱟᱲ ᱜᱮ, ᱟᱹᱰᱤ ᱪᱚᱨᱚᱠ, ᱯᱩᱨᱟᱹ ᱯᱷᱨᱮᱥ ᱵᱩᱡᱷᱟᱹᱜ ᱠᱟᱱᱟ, ᱯᱩᱨᱟᱹ ᱯᱷᱨᱮᱥ᱾ ᱟᱫᱷᱟ ᱜᱷᱚᱱᱴᱟ ᱜᱟᱱ ᱯᱟᱞᱮ ᱞᱮ ᱩᱢ ᱮᱱᱟ, ᱢᱟᱱᱮ ᱚᱱᱟ ᱫᱟᱜ ᱨᱮ ᱡᱚᱵᱮ ᱯᱩᱱ ᱫᱷᱟᱣ ᱯᱮ ᱫᱷᱟᱣ ᱡᱚᱵᱮ ᱡᱚᱵᱮ ᱛᱮᱜᱮ ᱟᱫᱷᱟ ᱜᱷᱚᱱᱴᱟ ᱜᱟᱱ ᱦᱩᱭᱱᱟ᱾ ᱟᱨ ᱞᱩᱜᱽᱲᱤ ᱢᱟᱞᱮ ᱯᱷᱟᱨᱪᱟ ᱠᱮᱜᱼᱟ, ᱚᱱᱟ ᱢᱟ ᱥᱚᱢᱚᱭ ᱦᱟᱛᱟᱣ ᱠᱮᱫ ᱜᱮᱭᱟᱭ᱾ ᱦᱟᱱᱮ ᱦᱟᱸᱰᱮ ᱱᱟᱜ ᱫᱟᱠᱟ ᱫᱚᱠᱚ ᱤᱥᱤᱱ ᱠᱟᱫ ᱛᱟᱵᱚ, ᱦᱮᱸ ᱪᱮ, ᱚᱱᱟ ᱥᱠᱩᱞ ᱴᱷᱮᱱ᱾ ᱩᱱᱤ ᱦᱚᱲ ᱡᱟᱦᱟᱸ ᱨᱮ ᱱᱟᱜ ᱚᱱᱟ ᱤᱭᱟᱹ ᱟᱹᱨᱩᱵᱮᱫ ᱫᱚ, ᱢᱮᱥᱤᱱᱮ ᱟᱹᱨᱩᱵᱮᱫ ᱫᱚ, ᱚᱱᱮ ᱚᱸᱰᱮ ᱛᱟᱵᱚᱱ ᱢᱤᱫᱴᱟᱝ ᱜᱟᱛᱮ ᱠᱚᱲᱟ, ᱦᱮᱸ ᱪᱮ, ᱛᱚᱵᱞᱟᱭ ᱨᱩᱭ ᱛᱟᱦᱮᱸᱫ, ᱡᱟᱦᱟᱸᱭ ᱠᱚᱯᱮ ᱧᱮᱞ ᱟᱠᱟᱫᱮ ᱠᱷᱟᱱ ᱦᱟᱸᱜ, ᱥᱳᱢᱱᱟᱛᱷ ᱢᱟᱱᱰᱤ, ᱦᱮᱸ ᱪᱮ, ᱱᱚᱜᱼᱚ ᱱᱚᱸᱰᱮ ᱜᱮ ᱮᱠᱥᱤᱰᱮᱱᱴ ᱞᱮᱱ ᱛᱟᱵᱚᱣᱟᱭ᱾ ᱚᱱᱟ ᱚᱸᱰᱮ ᱡᱟᱦᱟᱱᱟᱜ, ᱦᱳᱭ, ᱱᱚᱰᱮ ᱱᱟᱜ ᱞᱮ ᱛᱩᱯᱩᱭᱱᱟ ᱥᱮ, ᱟᱫᱚᱞᱮ ᱩᱭᱦᱟᱹᱨ ᱠᱮᱜᱼᱟ ᱚᱱᱟ ᱠᱟᱛᱷᱟ ᱠᱚ ᱛᱟᱵᱚᱱ᱾ ᱥᱮᱫᱟᱭ ᱟᱹᱰᱤ ᱡᱳᱨ ᱜᱟᱛᱮ ᱞᱮ ᱛᱟᱦᱮᱸ ᱠᱟᱱᱟ ᱥᱮ᱾ ᱚᱱᱮ ᱫᱷᱟᱨᱮ ᱫᱷᱟᱨᱮ ᱛᱮ ᱡᱟᱦᱟᱸ ᱠᱷᱩᱱᱴᱤ ᱞᱮᱠᱟ ᱧᱮᱞᱚᱜ ᱠᱟᱱ ᱫᱚ, ᱚᱱᱟ ᱠᱚᱫᱚ ᱟᱨ ᱠᱟᱹᱴᱤᱡ ᱩᱥᱩᱞ ᱩᱥᱩᱞᱟᱜ ᱛᱟᱦᱮᱸ ᱠᱟᱱᱟ᱾ ᱟᱫᱚ ᱱᱤᱛᱚᱜ ᱫᱚᱠᱚ ᱨᱟᱹᱯᱩᱫ ᱟᱹᱫᱷᱤ ᱧᱚᱜ ᱟᱠᱟᱜᱼᱟ᱾ ᱟᱫᱚ ᱚᱱᱟ ᱨᱮ ᱛᱟᱵᱚᱱ ᱠᱚᱲᱟᱢ ᱨᱮ ᱵᱟᱡᱟᱣ ᱞᱮᱱᱟᱭ᱾ ᱟᱫᱚ ᱡᱟᱠ, ᱢᱚᱴᱟᱢᱩᱴᱤ ᱞᱮ ᱩᱭᱦᱟᱹᱨ ᱠᱮᱫᱮᱭᱟ, ᱦᱟᱱᱟ ᱯᱩᱨᱤ ᱱᱟᱯᱟᱭ ᱛᱮ ᱛᱟᱦᱮᱸ ᱠᱚᱜ ᱢᱟᱭ᱾ ᱟᱫᱚ ᱛᱟᱵᱚᱱ ᱠᱚᱲᱟ ᱠᱚ ᱯᱩᱨᱟᱹ ᱠᱚ ᱪᱷᱩᱴᱟᱹᱣ ᱠᱟᱱᱟ ᱮᱠᱫᱚᱢ, ᱯᱩᱨᱟᱹ ᱥᱚᱵᱽᱡᱤ ᱜᱮᱫ ᱠᱚ ᱪᱷᱩᱴᱟᱹᱣ ᱠᱟᱱᱟ ᱛᱟᱵᱚᱣᱟ᱾ ᱯᱩᱨᱟᱹ ᱯᱮ ᱪᱷᱩᱴᱟᱹᱣ ᱠᱟᱱ ᱛᱟᱵᱚᱣᱟ? ᱦᱚᱸ ᱫᱟᱫᱟ᱾ ᱚ ᱦᱚᱸ᱾ ᱪᱟᱹᱞᱩ ᱟᱹᱰᱤ ᱡᱳᱨ᱾ ᱱᱚᱰᱮ ᱯᱩᱨᱟᱹ ᱡᱟᱢᱠᱟᱣ ᱪᱟᱹᱞᱩ ᱟᱠᱟᱱᱟ᱾ ᱡᱟᱢᱠᱟᱣ? ᱦᱳᱭ᱾ ᱡᱟᱛᱨᱟ ᱡᱚᱢ ᱫᱚ ᱯᱩᱨᱟᱹ ᱯᱷᱩᱞ ᱡᱟᱢᱠᱟᱣ᱾ ᱡᱤᱞ ᱦᱚᱸ ᱡᱟᱢᱠᱟᱣ ᱜᱮ ᱟᱨ ᱧᱤᱫᱟᱹ ᱦᱚᱸ ᱡᱟᱢᱠᱟᱣ ᱜᱮ᱾ ᱧᱤᱫᱟᱹ ᱦᱚᱸ ᱟᱨ ᱡᱤᱞ ᱥᱤᱧ ᱦᱚᱸ᱾ ᱡᱚᱛᱚᱣᱟᱜ ᱜᱮ ᱟᱵᱚ ᱫᱚ ᱡᱟᱢᱠᱟᱣ᱾ ᱵᱚᱰᱟᱢᱟᱨᱟ ᱯᱚᱨᱮ ᱢᱟ ᱦᱮᱡ ᱱᱟᱞᱮ ᱠᱷᱩᱠᱩᱱᱰᱤᱭᱟᱹ, ᱟᱨ ᱠᱷᱩᱠᱩᱱᱰᱤᱭᱟᱹ ᱨᱮᱱᱟᱜ ᱵᱞᱚᱜᱤᱝ ᱢᱟ ᱢᱟᱲᱟᱝ ᱛᱮ ᱵᱚᱱ ᱧᱮᱞ ᱠᱮᱜᱼᱟ᱾ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚᱜᱮ ᱡᱚᱦᱟᱨ᱾